ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢᱮᱫ ᱯᱮᱭᱟ ᱛᱮᱦᱮᱧᱟᱜ ᱢᱚᱴᱳ ᱵᱞᱚᱜ ᱨᱮ᱾ ᱟᱨ ᱛᱮᱦᱮᱧ ᱫᱚ ᱱᱟᱦᱟᱜ ᱥᱚᱦᱚᱨ ᱥᱮᱴᱮᱨ ᱟᱠᱟᱱᱟ ᱵᱚᱱ ᱵᱷᱤᱛᱟᱹᱨᱟᱢᱫᱟ ᱟᱹᱛᱩ ᱛᱮ᱾ ᱟᱨ ᱵᱷᱤᱛᱟᱹᱨᱟᱢᱫᱟ ᱟᱹᱛᱩ ᱨᱮᱜᱮ ᱱᱟᱦᱟᱜ ᱛᱮᱦᱮᱧ ᱫᱚᱵᱚ ᱫᱟᱬᱟᱱᱟ᱾ ᱟᱨ ᱛᱤᱱᱟᱹᱜ ᱜᱟᱱ ᱴᱚᱞᱟ ᱢᱮᱱᱟᱜᱼᱟ, ᱪᱮᱫ ᱯᱨᱳᱜᱨᱟᱢ ᱠᱚ ᱛᱟᱦᱮᱱᱟ ᱵᱷᱤᱛᱟᱹᱨᱟᱢᱫᱟ ᱟᱹᱛᱩ ᱨᱮᱫᱚ, ᱛᱚ ᱚᱱᱟ ᱠᱚᱜᱮ ᱱᱟᱦᱟᱜ ᱤᱧ ᱞᱟᱹᱭ ᱟᱵᱚᱱᱟ᱾ ᱟᱨ ᱚᱠᱟ ᱥᱮᱫ ᱠᱚᱨᱮ ᱡᱟᱦᱮᱨ ᱠᱚ ᱢᱮᱱᱟᱜᱼᱟ ᱟᱨ ᱵᱟᱝ ᱵᱷᱤᱛ ᱯᱚᱛᱟᱣ ᱠᱚ ᱱᱟᱦᱟᱜ ᱵᱚᱱ ᱧᱮᱞᱟ ᱛᱮᱦᱮᱧ ᱫᱚ᱾ ᱦᱚᱞᱟ ᱢᱟᱫᱷᱮᱨ ᱢᱟ ᱵᱷᱤᱛ ᱯᱚᱛᱟᱣ ᱦᱚᱸ ᱵᱟᱵᱚᱱ ᱧᱮᱞ ᱞᱮᱫᱼᱟ, ᱛᱮᱦᱮᱧ ᱫᱚ ᱱᱟᱦᱟᱜ ᱵᱷᱤᱛ ᱯᱚᱛᱟᱣ ᱦᱚᱸᱵᱚᱱ ᱧᱮᱞ ᱛᱟᱨᱟᱭᱟ ᱟᱨ ᱴᱚᱞᱟ ᱦᱚᱸᱵᱚ ᱫᱟᱬᱟᱱᱟ, ᱵᱟᱨᱭᱟ ᱵᱚᱱ ᱠᱟᱹᱢᱤᱭᱟ᱾ ᱟᱨ ᱞᱟᱹᱭ ᱛᱟᱨᱟ ᱟᱵᱚᱱ ᱠᱟᱹᱱᱟᱹᱧ, ᱱᱚᱰᱮ ᱫᱚ ᱱᱟᱦᱟᱜ ᱚᱱᱠᱟ ᱫᱚ ᱪᱷᱚᱴᱤ ᱴᱚᱞᱟ ᱢᱮᱱᱟᱜᱼᱟ᱾ ᱟᱨ ᱴᱚᱞᱟ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱨᱟ ᱴᱚᱞᱟ, ᱯᱮᱬᱮ ᱴᱚᱞᱟ, ᱪᱮᱛᱟᱱ ᱴᱚᱞᱟ, ᱦᱮᱥᱟᱜ ᱴᱚᱞᱟ, ᱠᱚᱪᱟ ᱴᱚᱞᱟ ᱟᱨ ᱟᱠᱷᱲᱟ ᱴᱚᱞᱟ᱾ ᱛᱚ ᱚᱱᱟ ᱵᱷᱤᱛᱤᱨ ᱠᱷᱚᱱ ᱪᱮᱛᱟᱱ ᱴᱚᱞᱟ ᱟᱨ ᱠᱷᱟᱹᱨᱟᱹᱭ ᱜᱷᱩᱴᱩ ᱫᱚ ᱱᱟᱦᱟᱜ ᱥᱩᱨ ᱥᱩᱨ ᱜᱮᱭᱟ ᱠᱤᱱ, ᱢᱟᱱᱮ ᱢᱤᱫᱴᱟᱜ ᱠᱟᱱ ᱜᱮᱭᱟ ᱠᱤᱱ᱾ ᱟᱫᱚ ᱠᱷᱟᱹᱨᱟᱹᱭ ᱜᱷᱩᱴᱩ ᱫᱚ ᱱᱟᱦᱟᱜ ᱚᱱᱟ ᱵᱚᱞ ᱮᱱᱮᱡ ᱜᱚᱰᱟ ᱴᱷᱮᱡ ᱫᱚ ᱱᱟᱦᱟᱜ ᱠᱷᱟᱹᱨᱟᱹᱭ ᱜᱷᱩᱴᱩ ᱠᱚ ᱧᱩᱛᱩᱢ ᱟᱠᱟᱫᱼᱟ᱾ ᱟᱨ ᱦᱚᱞᱟ ᱵᱚᱞ ᱮᱱᱮᱡ ᱛᱟᱦᱮᱸ ᱞᱮᱱᱟ, ᱚᱱᱟ ᱤᱫᱤ ᱛᱮ ᱱᱟᱦᱟᱜ ᱵᱞᱚᱜ ᱢᱟ ᱵᱟᱵᱚᱱ ᱟᱹᱜᱩ ᱫᱟᱲᱮᱭᱟᱫᱟ, ᱟᱨ ᱵᱚᱞ ᱮᱱᱮᱡ ᱵᱞᱚᱜ ᱦᱚᱸ ᱵᱟᱵᱚ ᱟᱹᱜᱩ ᱞᱮᱫᱼᱟ᱾ ᱛᱚ ᱛᱮᱦᱮᱧ ᱫᱚ ᱱᱟᱦᱟᱜ ᱵᱚᱱ ᱥᱮᱴᱮᱨ ᱟᱠᱟᱱᱟ ᱵᱷᱤᱛᱟᱹᱨᱟᱢᱫᱟ ᱟᱹᱛᱩ ᱛᱮ᱾ ᱟᱨ ᱵᱷᱤᱛᱟᱹᱨᱟᱢᱫᱟ ᱨᱮᱱᱟᱜ ᱯᱚᱧᱪᱟᱭᱮᱛ ᱫᱚ ᱦᱩᱭᱩᱜ ᱠᱟᱱᱟ ᱵᱷᱤᱛᱟᱹᱨᱟᱢᱫᱟ ᱜᱮ᱾ ᱦᱳᱭ, ᱱᱚᱰᱮ ᱜᱮ ᱱᱟᱦᱟᱜ ᱵᱷᱤᱛᱟᱹᱨᱟᱢᱫᱟ ᱟᱹᱛᱩ ᱨᱮᱜᱮ᱾ ᱟᱨ ᱫᱮᱞᱟ ᱵᱚᱱ ᱛᱚᱵᱮ ᱯᱚᱧᱪᱟᱭᱮᱛ ᱠᱚᱵᱚᱱ ᱧᱮᱞᱟ, ᱥᱠᱩᱞ ᱠᱚᱵᱚᱱ ᱧᱮᱞᱟ, ᱟᱹᱛᱩ ᱠᱚᱵᱚᱱ ᱫᱟᱬᱟᱱᱟ᱾ ᱫᱮᱞᱟ ᱵᱚᱱ ᱛᱚᱵᱮ ᱮᱦᱚᱵ ᱩᱛᱟᱹᱨ ᱞᱮᱜᱮ ᱵᱚᱱ᱾ ᱵᱷᱤᱛᱟᱹᱨᱟᱢᱫᱟ ᱟᱹᱛᱩ ᱨᱮᱱᱟᱜ ᱢᱮᱯ᱾ ᱟᱨ ᱟᱵᱚ ᱫᱚ ᱱᱟᱦᱟᱜ ᱱᱤᱛᱚᱜ ᱫᱚ ᱢᱮᱱᱟᱜ ᱵᱚᱱᱟ ᱱᱚᱜᱼᱚ ᱱᱟ ᱪᱷᱩᱠᱤ ᱨᱮ, ᱨᱩᱫᱽᱜᱷᱩᱴᱩ ᱨᱟᱥᱛᱟ ᱨᱮ ᱢᱮᱱᱟᱜ ᱵᱚᱱᱟ᱾ ᱟᱨ ᱟᱵᱚ ᱫᱚ ᱱᱟᱦᱟᱜ ᱯᱨᱚᱛᱷᱚᱢ ᱫᱚ ᱱᱚᱝᱠᱟ ᱛᱮᱵᱚᱱ ᱫᱟᱬᱟᱱᱟ, ᱯᱮᱬᱮ ᱴᱚᱞᱟ ᱥᱮᱫ ᱛᱮ, ᱱᱚᱝᱠᱟ ᱛᱮ ᱱᱚᱰᱮ ᱟᱠᱷᱲᱟ ᱟᱨ ᱵᱟᱝ ᱢᱟᱹᱡᱷᱤ ᱵᱟᱵᱟ ᱚᱲᱟᱜ, ᱚᱸᱰᱮ ᱫᱷᱟᱹᱨᱤᱡ ᱱᱟᱦᱟᱜ ᱵᱚᱱ ᱪᱟᱞᱟᱜᱼᱟ᱾ ᱚᱸᱰᱮ ᱠᱷᱚᱱ ᱱᱟᱦᱟᱜ ᱱᱚᱝᱠᱟ ᱛᱮᱵᱚᱱ ᱨᱩᱣᱟᱹᱲᱟ ᱟᱨᱦᱚᱸ᱾ ᱛᱚ ᱫᱮᱞᱟ ᱵᱚᱱ ᱱᱤᱛᱚᱜ ᱫᱚᱵᱚᱱ ᱮᱦᱚᱵ ᱩᱛᱟᱹᱨ ᱞᱮᱜᱮ᱾ ᱱᱚᱜᱼᱚ ᱱᱟ ᱚᱲᱟᱜ ᱫᱚ ᱱᱟᱦᱟᱜ ᱱᱚᱣᱟ ᱵᱷᱤᱛᱟᱹᱨᱟᱢᱫᱟ ᱯᱳᱥᱴ ᱚᱯᱷᱤᱥ ᱠᱟᱱᱟ᱾ ᱟᱨ ᱱᱚᱛᱮ ᱫᱚ ᱪᱟᱞᱟᱣᱮᱱᱟ ᱛᱟᱨᱟᱱᱟ ᱥᱮᱫ, ᱟᱨ ᱱᱚᱛᱮ ᱱᱤᱛᱚᱜ ᱵᱚ ᱪᱟᱞᱟᱜ ᱠᱟᱱᱟ ᱯᱮᱬᱮ ᱴᱚᱞᱟ᱾ ᱪᱮᱛᱟᱱ ᱥᱮᱫ ᱫᱚ ᱱᱟᱦᱟᱜ ᱡᱟᱨᱟ ᱴᱚᱞᱟ ᱦᱩᱭᱱᱟ, ᱟᱨ ᱱᱚᱛᱮ ᱞᱟᱛᱟᱨ ᱥᱮᱫ ᱱᱚᱜᱼᱚ ᱱᱟ ᱞᱟᱭᱤᱱ ᱫᱚ ᱱᱟᱦᱟᱜ ᱯᱮᱬᱮ ᱴᱚᱞᱟ ᱠᱟᱱᱟ᱾ ᱟᱨ ᱯᱨᱚᱛᱷᱚᱢ ᱫᱚ ᱱᱟᱦᱟᱜ ᱯᱮᱬᱮ ᱴᱚᱞᱟ ᱥᱮᱫ ᱛᱮ ᱦᱟᱱᱛᱮ ᱵᱚᱱ ᱪᱟᱞᱟᱜ ᱠᱟᱱᱟ᱾ ᱛᱚ ᱯᱮᱬᱮ ᱴᱚᱞᱟ ᱨᱮᱫᱚ ᱱᱮᱜᱼᱮ ᱱᱤᱝᱠᱟᱹ ᱚᱲᱟᱜ ᱠᱚ ᱢᱮᱱᱟᱜᱼᱟ᱾ ᱱᱚᱜᱼᱚ ᱱᱚᱰᱮ ᱜᱮ ᱯᱨᱳᱜᱨᱟᱢ ᱫᱚ ᱢᱮᱱᱟᱜᱼᱟ, ᱥᱚᱨᱚᱥᱚᱛᱤ ᱯᱩᱡᱟᱹ ᱨᱮ ᱱᱚᱰᱮ ᱯᱨᱳᱜᱨᱟᱢ ᱛᱟᱦᱮᱱᱟ, ᱱᱚᱜᱼᱚ ᱱᱚᱣᱟ ᱜᱚᱰᱟ ᱨᱮ᱾ ᱛᱚ ᱯᱮᱬᱮ ᱴᱚᱞᱟ ᱨᱮᱱᱟᱜ ᱫᱚ ᱱᱟᱦᱟᱜ ᱱᱤᱱᱟᱹᱜ ᱜᱮ ᱚᱲᱟᱜ ᱛᱟᱦᱮᱸ ᱞᱮᱱᱟ᱾ ᱟᱨ ᱱᱤᱛᱚᱜ ᱫᱚᱵᱚ ᱟᱬᱜᱚ ᱤᱫᱤᱭᱮᱱᱟ ᱱᱟᱦᱟᱜ, ᱱᱟᱛᱮ ᱵᱚᱱ ᱪᱟᱞᱟᱣ ᱤᱫᱤᱜ ᱠᱟᱱᱟ ᱯᱚᱧᱪᱟᱭᱮᱛ, ᱯᱚᱧᱪᱟᱭᱮᱛ ᱥᱩᱨ ᱱᱟᱦᱟᱜ ᱵᱚᱱ ᱥᱮᱴᱮᱨ ᱦᱩᱭ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱵᱷᱤᱛᱟᱹᱨᱟᱢᱫᱟ ᱨᱮᱱᱟᱜ ᱟᱦᱟᱨ᱾ ᱱᱤᱛᱚᱜ ᱢᱟ ᱨᱚᱦᱚᱲ ᱟᱠᱟᱱᱟ, ᱞᱟᱭᱟᱠᱚ ᱯᱟᱞᱮ ᱫᱚ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱵᱷᱤᱛᱟᱹᱨᱟᱢᱫᱟ ᱨᱮᱱᱟᱜ ᱯᱚᱧᱪᱟᱭᱮᱛ, ᱟᱨ ᱚᱱᱟ ᱫᱚ ᱯᱚᱧᱪᱟᱭᱮᱛ ᱠᱟᱱᱟ ᱱᱚᱜᱼᱚᱭ᱾ ᱟᱨ ᱱᱤᱛᱚᱜ ᱫᱚ ᱱᱚᱛᱮ ᱵᱚᱱ ᱟᱬᱜᱚᱱᱟ ᱦᱮᱥᱟᱜ ᱴᱚᱞᱟ ᱥᱮᱫ᱾ ᱱᱚᱣᱟ ᱦᱩᱭᱩᱜ ᱠᱟᱱᱟ ᱯᱩᱨᱟᱹ ᱢᱮᱱ ᱨᱳᱰ ᱠᱟᱱ ᱜᱮᱭᱟ ᱱᱚᱣᱟ ᱦᱚᱸ᱾ ᱟᱥᱱᱟ, ᱵᱷᱟᱹᱞᱩ, ᱴᱟᱝᱜᱚᱨ, ᱱᱚᱣᱟ ᱨᱟᱥᱛᱟ ᱛᱮ ᱠᱚ ᱦᱤᱡᱩᱜ ᱥᱮᱱᱚᱜᱼᱟ᱾ ᱟᱨ ᱵᱟᱝ ᱦᱟᱱᱛᱮ ᱨᱟᱭᱨᱚᱝᱯᱩᱨ ᱥᱮᱫ ᱠᱷᱚᱱ ᱱᱚᱛᱮ ᱡᱩᱫᱤ ᱡᱷᱚᱨᱟᱰᱤ ᱥᱮᱫ ᱠᱚᱢ ᱦᱤᱡᱩᱜᱼᱟ, ᱮᱱᱠᱷᱟᱱ ᱱᱚᱣᱟ ᱨᱟᱥᱛᱟ ᱛᱮᱜᱮ ᱦᱤᱡᱩᱜ ᱟᱢ᱾ ᱱᱚᱜᱼᱚ ᱱᱚᱛᱮ ᱫᱚ ᱱᱟᱦᱟᱜ ᱪᱮᱛᱟᱱ ᱴᱚᱞᱟ ᱠᱟᱱᱟ᱾ ᱟᱨ ᱱᱚᱛᱮ ᱫᱚ ᱱᱟᱦᱟᱜ ᱛᱟᱭᱱᱚᱢ ᱛᱮᱵᱚᱱ ᱧᱮᱞᱟ, ᱦᱟᱱᱛᱮ ᱢᱟᱲᱟᱝ ᱵᱚ ᱟᱹᱪᱩᱨ ᱞᱮᱱ ᱜᱮ᱾ ᱟᱨ ᱱᱚᱰᱮ ᱪᱮᱛᱟᱱ ᱴᱚᱞᱟ ᱠᱷᱚᱱ ᱡᱟᱦᱟᱸ ᱞᱮᱠᱟᱢ ᱟᱬᱜᱚᱱᱟ, ᱱᱚᱛᱮ ᱱᱩᱠᱩ ᱫᱚ ᱥᱟᱢᱱᱟ ᱨᱮᱜᱮ ᱡᱟᱦᱮᱨ, ᱨᱟᱥᱛᱟ ᱯᱷᱮᱰ ᱨᱮᱜᱮ ᱡᱟᱦᱮᱨ ᱫᱚ, ᱮᱱᱮ ᱮᱸᱰᱮ ᱡᱟᱦᱮᱨ᱾ ᱟᱨ ᱱᱚᱝᱠᱟᱛᱮ ᱱᱤᱛᱚᱜ ᱵᱚ ᱟᱬᱜᱚᱭᱮᱱ, ᱥᱮᱴᱮᱨ ᱮᱱᱟ ᱵᱚᱱ ᱱᱟᱦᱟᱜ᱾ ᱱᱚᱰᱮ ᱠᱷᱚᱱ ᱮᱦᱚᱵ ᱮᱱᱟ ᱦᱮᱥᱟᱜ ᱴᱚᱞᱟ ᱫᱚ᱾ ᱯᱩᱨᱟᱹ ᱱᱚᱝᱠᱟ ᱛᱮ ᱦᱮᱥᱟᱜ ᱴᱚᱞᱟ ᱠᱟᱱᱟ ᱱᱚᱛᱮ ᱫᱚ᱾ ᱱᱚᱣᱟ ᱠᱚᱫᱚ ᱦᱮᱥᱟᱜ ᱴᱚᱞᱟ᱾ ᱱᱮᱰᱮ ᱫᱷᱟᱹᱨᱤᱡ ᱱᱟᱦᱟᱜ ᱯᱟᱞᱮ ᱫᱚ ᱦᱮᱥᱟᱜ ᱴᱚᱞᱟ᱾ ᱟᱨ ᱱᱤᱛᱚᱜ ᱫᱚ ᱟᱠᱷᱲᱟ ᱴᱚᱞᱟ ᱵᱚᱱ ᱵᱚᱞᱚᱭᱮᱱᱟ, ᱡᱟᱦᱟᱸ ᱠᱤ ᱱᱚᱜᱼᱚ ᱱᱚᱰᱮ ᱛᱟᱠᱚ ᱟᱠᱷᱲᱟ ᱟᱨ ᱢᱟᱹᱡᱷᱤ ᱵᱟᱵᱟᱣᱟᱜ ᱚᱲᱟᱜ᱾ ᱱᱚᱰᱮ ᱫᱚ ᱟᱠᱷᱲᱟ ᱟᱨ ᱢᱟᱹᱡᱷᱤ ᱵᱟᱵᱟ ᱚᱲᱟᱜ᱾ ᱛᱚ ᱱᱤᱛᱚᱜ ᱦᱟᱸᱰᱮ ᱦᱟᱸᱰᱮ ᱱᱟᱦᱟᱜ ᱵᱚᱱ ᱩᱰᱩᱠᱚᱜᱼᱟ᱾ ᱱᱚᱝᱠᱟ ᱛᱮᱵᱚᱱ ᱵᱚᱞᱚᱱᱟ ᱠᱚᱪᱟ ᱴᱚᱞᱟ ᱥᱮᱫ ᱛᱮ᱾ ᱱᱚᱝᱠᱟ ᱛᱮᱫᱚ ᱠᱚᱪᱟ ᱴᱚᱞᱟ ᱠᱟᱱᱟ᱾ ᱱᱚᱛᱮ ᱨᱮ ᱚᱲᱟᱜ ᱠᱤᱪᱷᱩ ᱠᱚᱢ ᱥᱚᱢ ᱢᱮᱱᱟᱜᱼᱟ᱾ ᱟᱨ ᱱᱚᱛᱮ ᱟᱹᱪᱩᱨ ᱱᱟᱵᱚᱱ ᱠᱚᱪᱟ ᱴᱚᱞᱟ᱾ ᱱᱚᱣᱟ ᱫᱚ ᱱᱟᱦᱟᱜ ᱠᱚᱪᱟ ᱴᱚᱞᱟ ᱠᱟᱱᱟ᱾ ᱦᱩᱲᱩ ᱠᱚ ᱛᱟᱥᱮ ᱟᱠᱟᱫᱼᱟ᱾ ᱱᱚᱣᱟ ᱫᱚ ᱠᱚᱪᱟ ᱴᱚᱞᱟ᱾ ᱟᱨ ᱮᱱᱮ ᱮᱸᱰᱮ ᱵᱚᱱ ᱵᱚᱞᱚ ᱟᱠᱟᱱᱟ᱾ ᱛᱚ ᱱᱮᱛᱮ ᱫᱷᱟᱹᱨᱤᱡ ᱵᱚᱱ ᱪᱟᱞᱟᱣ ᱞᱮᱱ ᱜᱮ᱾ ᱱᱚᱛᱮ ᱫᱚ ᱪᱟᱞᱟᱣᱮᱱᱟ ᱩᱨᱜᱩᱢ ᱜᱚᱰᱟ, ᱦᱟᱹᱞᱩ, ᱟᱥᱱᱟ, ᱴᱟᱝᱜᱚᱨ, ᱯᱷᱟᱴᱟ ᱴᱟᱝᱜᱚᱨ, ᱨᱟᱭᱨᱚᱝᱯᱩᱨ ᱠᱚ ᱱᱚᱣᱟ ᱨᱟᱥᱛᱟ ᱛᱮᱜᱮ᱾ ᱛᱚ ᱫᱮᱞᱟ ᱱᱮᱰᱮ ᱠᱷᱚᱱ ᱜᱮᱵᱚ ᱨᱩᱣᱟᱹᱲ ᱞᱮᱱ ᱜᱮ ᱟᱨᱦᱚᱸ᱾ ᱱᱚᱛᱮ ᱠᱷᱚᱱ ᱵᱚᱱ ᱚᱰᱚᱠᱮᱱᱟ᱾ ᱮᱱᱮ ᱚᱸᱰᱮ ᱵᱚᱱ ᱵᱚᱞᱚ ᱞᱮᱱᱟ᱾ ᱮᱱᱮ ᱛᱟᱨᱟ ᱚᱲᱟᱜ ᱧᱮᱞᱚᱜ ᱠᱟᱱ, ᱤᱱᱟᱹ ᱦᱟᱱᱟ ᱯᱟᱥᱴᱟ ᱨᱮᱵᱚᱱ ᱵᱚᱞᱚ ᱞᱮᱱᱟ ᱛᱟᱦᱮᱸ ᱫᱚ᱾ ᱱᱚᱛᱮ ᱠᱷᱚᱱ ᱵᱚᱱ ᱦᱮᱡ ᱞᱮᱱᱟ ᱱᱚᱝᱠᱟᱛᱮ, ᱟᱨ ᱱᱚᱝᱠᱟ ᱛᱮᱵᱚᱱ ᱵᱚᱞᱚᱭᱮᱱᱟ ᱠᱚᱪᱟ ᱴᱚᱞᱟ ᱥᱮᱫ ᱛᱮ ᱱᱚᱝᱠᱟᱛᱮ᱾ ᱮᱱᱮ ᱚᱸᱰᱮ ᱵᱚᱱ ᱚᱰᱚᱠᱮᱱᱟ, ᱮᱱᱮ ᱫᱟᱨᱮ ᱧᱮᱞᱚᱜ ᱠᱟᱱ ᱴᱷᱮᱱ ᱵᱚᱱ ᱚᱰᱚᱠᱮᱱᱟ᱾ ᱟᱨ ᱱᱚᱣᱟ ᱫᱚ ᱱᱟᱦᱟᱜ ᱱᱚᱰᱮ ᱵᱷᱤᱛᱟᱹᱨᱟᱢᱫᱟ ᱟᱹᱛᱩ ᱨᱮᱱᱟᱜ ᱢᱟᱹᱡᱷᱤ ᱵᱟᱵᱟᱣᱟᱜ ᱚᱲᱟᱜ ᱠᱟᱱᱟ᱾ Santali Beat Channel present. ᱱᱚᱣᱟ ᱫᱚ ᱱᱟᱦᱟᱜ ᱦᱩᱭᱩᱜ ᱠᱟᱱᱟ ᱵᱷᱤᱛᱟᱹᱨᱟᱢᱫᱟ ᱟᱹᱛᱩ ᱨᱮᱱᱟᱝ ᱢᱟᱹᱡᱷᱤ ᱵᱟᱵᱟᱣᱟᱜ ᱚᱲᱟᱜ᱾ ᱟᱨ ᱱᱚᱰᱮ ᱜᱮ ᱱᱟᱦᱟᱜ ᱟᱠᱷᱲᱟ ᱫᱚ, ᱱᱚᱣᱟ ᱟᱠᱷᱲᱟ ᱜᱮ ᱱᱟᱦᱟᱜ ᱟᱠᱷᱲᱟ ᱠᱟᱱᱟ ᱱᱚᱰᱮᱱᱟᱜ ᱫᱚ᱾ ᱫᱮᱞᱟ ᱵᱚᱱ ᱱᱤᱛᱚᱜ ᱫᱚ ᱞᱮᱱ ᱜᱮᱵᱚᱱ, ᱟᱨᱦᱚᱸ ᱴᱚᱞᱟ ᱵᱟᱹᱠᱤ ᱠᱟᱱᱟ, ᱚᱱᱟ ᱠᱚᱵᱚᱱ ᱧᱮᱞ ᱞᱮᱜᱮ᱾ ᱟᱠᱷᱲᱟ ᱴᱚᱞᱟ ᱵᱚᱱ ᱧᱮᱞ ᱠᱮᱜᱼᱟ, ᱠᱚᱪᱟ ᱴᱚᱞᱟ ᱵᱚᱱ ᱧᱮᱞ ᱠᱮᱜᱼᱟ, ᱦᱮᱸᱥᱟᱜ ᱴᱚᱞᱟ ᱦᱚᱸᱵᱚᱱ ᱧᱮᱞ ᱠᱮᱜᱼᱟ᱾ ᱚᱱᱟ ᱦᱮᱸᱥᱟᱜ ᱴᱚᱞᱟ ᱥᱮᱫ ᱛᱮᱜᱮ ᱱᱟᱦᱟᱜ ᱵᱚᱱ ᱨᱩᱣᱟᱹᱲ ᱠᱟᱱᱟ᱾ ᱟᱨ ᱤᱱᱟᱹ ᱯᱚᱨ ᱱᱟᱦᱟᱜ ᱪᱮᱛᱟᱱ ᱴᱚᱞᱟ ᱥᱮᱫ ᱫᱚ ᱟᱨᱦᱚᱸ ᱵᱚᱱ ᱵᱚᱞᱚᱱᱟ᱾ ᱛᱚ, ᱱᱮᱜᱼᱮ ᱱᱚᱰᱮ ᱫᱷᱟᱹᱨᱤᱡ ᱫᱚ ᱱᱟᱜ ᱛᱟᱦᱮᱸ ᱞᱮᱱᱟ ᱦᱮᱸᱥᱟᱜ ᱴᱚᱞᱟ, ᱟᱨ ᱱᱚᱣᱟ ᱡᱚᱡᱚᱢ ᱯᱟᱥᱴᱟ ᱨᱮᱜᱮ ᱛᱟᱠᱚ ᱡᱟᱦᱮᱨ ᱢᱮᱱᱟᱜᱼᱟ᱾ ᱚᱱᱮ ᱚᱸᱰᱮ ᱧᱮᱞᱚᱜ ᱠᱟᱱᱟ ᱯᱟᱞᱮ ᱫᱚ, ᱚᱱᱟ ᱡᱟᱦᱮᱨ ᱠᱟᱱᱟ᱾ ᱟᱨ ᱱᱤᱛᱚᱜ ᱫᱚ ᱱᱟᱜ ᱱᱚᱰᱮ ᱠᱷᱚᱱ ᱥᱤᱫᱷᱟᱹ ᱡᱚᱡᱚᱢ ᱯᱟᱥᱴᱟ ᱥᱮᱫ ᱵᱚᱱ ᱟᱹᱪᱩᱨᱚᱜᱼᱟ, ᱡᱟᱦᱟᱸ ᱠᱤ ᱪᱮᱛᱟᱱ ᱴᱚᱞᱟ᱾ ᱟᱨ ᱱᱚᱛᱮ ᱫᱚ ᱱᱟᱦᱟᱜ ᱪᱮᱛᱟᱱ ᱴᱚᱞᱟ ᱠᱟᱱᱟ᱾ ᱱᱚᱣᱟ ᱠᱚᱫᱚ ᱯᱩᱨᱟᱹ ᱦᱟᱸᱰᱮ ᱪᱮᱛᱟᱱ ᱫᱷᱟᱹᱨᱤᱡ ᱫᱚ ᱱᱟᱦᱟᱜ ᱪᱮᱛᱟᱱ ᱴᱚᱞᱟ᱾ ᱱᱚᱣᱟ ᱛᱟᱦᱮᱸ ᱞᱮᱱᱟ ᱪᱮᱛᱟᱱ ᱴᱚᱞᱟ ᱨᱮᱱᱟᱝ, ᱟᱨ ᱱᱚᱰᱮ ᱦᱚᱸᱵᱚ ᱫᱟᱬᱟ ᱦᱩᱭ ᱠᱮᱜᱼᱟ᱾ ᱱᱤᱛᱚᱜ ᱵᱚ ᱪᱟᱞᱟᱜᱼᱟ, ᱮᱱᱛᱮ ᱠᱷᱚᱱ ᱵᱚᱱ ᱟᱹᱪᱩᱨ ᱦᱤᱡᱩᱜᱼᱟ᱾ ᱮᱱᱛᱮ ᱠᱷᱚᱱ ᱚᱱᱟ ᱠᱷᱟᱹᱨᱟᱹᱭ ᱜᱷᱩᱴᱩ ᱵᱚᱞ ᱮᱱᱮᱡ ᱦᱩᱭ ᱞᱮᱱᱟ ᱱᱚᱰᱮ ᱜᱮ᱾ ᱟᱫᱚ ᱦᱚᱞᱟ ᱢᱟ ᱢᱳᱥᱚᱢ ᱠᱚ ᱴᱷᱤᱠ ᱵᱟᱝ ᱛᱟᱦᱮᱸ, ᱚᱱᱟ ᱠᱷᱟᱹᱛᱤᱨ ᱤᱧ ᱦᱚᱸ ᱛᱟᱵᱚᱱ ᱵᱟᱹᱧ ᱫᱮᱠᱷᱟᱣᱟᱫ ᱯᱮᱭᱟ᱾ ᱛᱚ ᱚᱱᱮ ᱛᱤᱨᱯᱚᱞ ᱧᱮᱞᱚᱜ ᱠᱟᱱ ᱫᱚ, ᱚᱸᱰᱮ ᱜᱮ ᱛᱟᱦᱮᱸᱫ ᱯᱨᱳᱜᱨᱟᱢ ᱫᱚ ᱦᱩᱭ ᱞᱮᱱᱟ᱾ ᱟᱫᱚ ᱛᱮᱦᱮᱧ ᱫᱚ ᱯᱟᱞᱮ ᱚᱱᱟ ᱨᱮᱱᱟᱜ ᱜᱮ ᱯᱟᱨᱴᱤ ᱠᱚ ᱦᱩᱭᱩᱜ ᱠᱟᱱᱟ᱾ ᱛᱚ ᱱᱚᱣᱟ ᱫᱚ ᱦᱩᱭᱩᱜ ᱠᱟᱱᱟ ᱡᱟᱨᱟ ᱴᱚᱞᱟ᱾ ᱛᱚ ᱱᱚᱛᱮ ᱱᱟᱦᱟᱜ ᱱᱤᱛᱚᱜ ᱫᱚ ᱞᱟᱲᱠᱟ ᱜᱚᱰᱟ ᱥᱮᱫ ᱵᱚᱱ ᱯᱟᱨᱚᱢ ᱟᱠᱟᱱᱟ᱾ ᱱᱚᱣᱟ ᱫᱚ ᱱᱟᱦᱟᱜ ᱵᱷᱤᱛᱟᱹᱨᱟᱢᱫᱟ ᱦᱤᱞ ᱵᱟᱝ ᱫᱚᱠᱚ ᱚᱞᱮᱜᱼᱟ ᱟᱠᱚ ᱫᱚ᱾ ᱟᱨ ᱴᱚᱞᱟ ᱫᱚ ᱛᱟᱠᱚ ᱱᱟᱦᱟᱜ ᱞᱟᱲᱠᱟ ᱜᱚᱰᱟ ᱠᱟᱱᱟ᱾ ᱛᱚ ᱟᱹᱞᱤᱧ ᱦᱚᱸ ᱢᱟᱲᱟᱝ ᱢᱟ ᱵᱟᱹᱞᱤᱧ ᱵᱟᱲᱟᱭ ᱛᱟᱦᱮᱸᱫ, ᱟᱹᱛᱩ ᱫᱚᱞᱤᱧ ᱵᱟᱲᱟᱭ ᱜᱮ ᱛᱟᱦᱮᱸᱫ, ᱟᱫᱚ ᱟᱹᱛᱩ ᱵᱷᱤᱛᱟᱹᱨᱟᱢᱫᱟ ᱦᱤᱞ ᱠᱚ ᱚᱞᱮᱜᱼᱟ ᱪᱮ ᱪᱮᱫ ᱠᱚ ᱚᱞᱮᱜᱼᱟ ᱚᱱᱟ ᱵᱟᱹᱞᱤᱧ ᱵᱟᱲᱟᱭ ᱛᱟᱦᱮᱸᱫ᱾ ᱟᱫᱚ ᱞᱟᱹᱭᱮᱫ ᱠᱚ ᱡᱮ ᱵᱷᱤᱛᱟᱹᱨᱟᱢᱫᱟ ᱦᱤᱞ ᱜᱮᱠᱚ ᱚᱞᱮᱜᱼᱟ, ᱟᱫᱚ ᱴᱚᱞᱟ ᱫᱚ ᱱᱟᱦᱟᱜ ᱞᱟᱲᱠᱟ ᱜᱚᱰᱟ ᱠᱟᱱᱟ᱾ ᱟᱨ ᱫᱮᱞᱟ ᱱᱤᱛᱚᱜ ᱫᱚ ᱚᱸᱰᱮ ᱜᱮᱵᱚᱱ ᱧᱮᱞ ᱧᱚᱜᱟ ᱞᱟᱲᱠᱟ ᱜᱚᱰᱟ ᱜᱮ᱾ ᱟᱨ ᱱᱚᱛᱮ ᱫᱚ ᱱᱟᱦᱟᱜ ᱱᱚᱜᱼᱚ ᱱᱚᱝᱠᱟ ᱵᱩᱨᱩ ᱜᱮᱭᱟ, ᱱᱚᱛᱮ ᱵᱩᱨᱩ ᱠᱟᱱᱟ᱾ ᱟᱨ ᱱᱚᱣᱟ ᱫᱚᱠᱚ ᱢᱮᱱᱮᱫᱼᱟ ᱢᱟᱨᱟᱝ ᱵᱩᱨᱩ, ᱱᱚᱣᱟ ᱫᱚ ᱯᱚᱴᱚᱢ ᱵᱩᱨᱩ᱾ ᱨᱟᱥᱛᱟ ᱠᱚᱫᱚ ᱢᱚᱴᱟᱢᱩᱴᱤ ᱴᱷᱤᱠ ᱵᱟᱲᱟ ᱜᱮᱭᱟ᱾ ᱫᱚ ᱱᱟᱦᱟᱜ ᱯᱟᱞᱮᱫ ᱠᱚ ᱚᱞᱮᱜᱼᱟ ᱵᱷᱤᱛᱟᱹᱨᱟᱢᱫᱟ ᱦᱤᱞ, ᱪᱮᱫᱟᱜ ᱥᱮ ᱚᱸᱰᱮ ᱚᱞ ᱟᱠᱟᱱᱟ ᱵᱷᱤᱛᱟᱹᱨᱟᱢᱫᱟ ᱦᱤᱞ, ᱟᱨ ᱴᱚᱞᱟ ᱫᱚ ᱱᱟᱦᱟᱜ ᱞᱟᱲᱠᱟ ᱜᱚᱰᱟ ᱠᱟᱱᱟ᱾ ᱱᱚᱜᱼᱚ ᱱᱟ ᱡᱟᱦᱟᱸ ᱨᱟᱥᱛᱟ ᱵᱚᱱ ᱧᱮᱞᱮᱜᱼᱟ, ᱱᱚᱣᱟ ᱫᱚ ᱵᱟᱹᱦᱩ ᱛᱟᱠᱚ ᱟᱹᱛᱩ ᱪᱟᱞᱟᱣ ᱠᱟᱱᱟ, ᱵᱟᱱᱟ ᱰᱩᱝᱨᱤ, ᱟᱨ ᱱᱚᱛᱮ ᱫᱚ ᱞᱟᱲᱠᱟ ᱜᱚᱰᱟ ᱟᱹᱛᱩ ᱵᱚᱞᱚᱭᱮᱱᱟ᱾ ᱟᱨ ᱱᱚᱝᱠᱟ ᱛᱮᱜᱮ ᱥᱩᱨ ᱜᱮᱭᱟ, ᱱᱚᱝᱠᱟ ᱛᱮᱫᱚ ᱡᱷᱚᱨᱟᱰᱤ ᱫᱚᱠᱚ ᱥᱩᱨᱩᱜᱼᱟ᱾ ᱟᱫᱚ ᱨᱟᱥᱛᱟ ᱠᱚᱜᱮ ᱟᱹᱞᱤᱧ ᱦᱚᱸ ᱵᱟᱹᱞᱤᱧ ᱧᱮᱞ ᱟᱠᱟᱫ ᱚᱱᱛᱮ ᱢᱟ᱾ ᱛᱚ ᱫᱮᱞᱟ ᱵᱚᱱ ᱵᱚᱞᱚ ᱞᱮᱱ ᱜᱮ ᱱᱤᱛᱚᱜ ᱞᱟᱲᱠᱟ ᱜᱚᱰᱟ᱾ ᱛᱚ ᱱᱚᱰᱮ ᱠᱷᱚᱱ ᱜᱮ ᱱᱟᱦᱟᱜ ᱮᱦᱚᱵ ᱮᱱᱟ ᱞᱟᱲᱠᱟ ᱜᱚᱰᱟ ᱫᱚ᱾ ᱤᱞᱮᱠᱴᱨᱤᱥᱤᱴᱤ ᱦᱚᱸ ᱛᱚ ᱵᱮᱵᱚᱥᱛᱟ ᱢᱮᱱᱟᱜ ᱜᱮᱭᱟ᱾ ᱚᱱᱟ ᱫᱚ ᱱᱟᱦᱟᱜ ᱞᱟᱲᱠᱟ ᱜᱚᱰᱟ᱾ ᱤᱞᱮᱠᱴᱨᱤᱥᱤᱴᱤ ᱦᱚᱸ ᱢᱮᱱᱟᱜ ᱜᱮᱭᱟ᱾ ᱛᱟᱨᱯᱚᱨ ᱯᱟᱱᱤ ᱴᱟᱝᱠᱤ ᱫᱚ ᱱᱚᱜᱼᱚᱭ ᱱᱮᱛᱟᱨ ᱠᱚ ᱵᱟᱹᱭᱥᱟᱹᱣ ᱟᱠᱟᱫ ᱠᱚᱣᱟ᱾ ᱟᱨ ᱮᱱᱮ ᱮᱸᱰᱮ ᱫᱷᱟᱹᱨᱤᱡ ᱜᱮ ᱱᱟᱦᱟᱜ ᱯᱟᱞᱮ ᱟᱹᱛᱩ ᱫᱚ ᱱᱚᱰᱮᱱᱟᱜ ᱫᱚ᱾ ᱟᱨ ᱚᱱᱛᱮ ᱞᱮᱸᱜᱟ ᱥᱮᱫ ᱪᱟᱞᱟᱣ ᱠᱟᱱᱟ, ᱟᱫᱚ ᱚᱱᱛᱮ ᱢᱟ ᱩᱱᱟᱹᱜ ᱤᱧ ᱦᱚᱸ ᱵᱟᱹᱧ ᱧᱮᱞ ᱟᱠᱟᱫ ᱛᱟᱵᱚᱱ᱾ ᱚᱱᱛᱮ ᱫᱚ ᱱᱟᱦᱟᱜ ᱟᱨ ᱢᱤᱫ ᱫᱤᱱ ᱵᱚᱱ ᱦᱤᱡᱩᱜᱼᱟ᱾ ᱛᱚ ᱱᱚᱰᱮ ᱜᱮ ᱱᱟᱦᱟᱜ ᱢᱩᱪᱟᱹᱫᱚᱜ ᱠᱟᱱᱟ ᱱᱚᱰᱮᱱᱟᱜ ᱫᱚ᱾ ᱱᱮᱜᱼᱮ ᱱᱚᱰᱮ ᱱᱚᱜᱼᱚ ᱱᱚᱣᱟ ᱠᱚᱨᱮ ᱚᱲᱟᱜ ᱢᱮᱱᱟᱜᱼᱟ᱾ ᱫᱚ ᱱᱟᱦᱟᱜ ᱵᱚᱱ ᱧᱮᱞ ᱢᱩᱪᱟᱹᱫ ᱠᱮᱜᱼᱟ ᱞᱟᱲᱠᱟ ᱜᱚᱰᱟ ᱱᱟᱦᱟᱜ᱾ ᱟᱨ ᱱᱚᱛᱮ ᱫᱚ ᱯᱩᱨᱟᱹ ᱵᱩᱨᱩ ᱢᱮᱱᱟᱜᱼᱟ᱾ ᱟᱨ ᱚᱱᱛᱮ ᱪᱟᱞᱟᱣ ᱟᱠᱟᱱ ᱜᱮᱭᱟ ᱥᱟᱢᱱᱟ ᱥᱮᱫ ᱨᱟᱥᱛᱟ ᱫᱚ, ᱪᱮᱫ ᱴᱚᱞᱟ ᱚᱱᱟ ᱵᱟᱵᱚᱱ ᱵᱟᱰᱟᱭ ᱜᱚᱫ ᱠᱟᱜᱼᱟ᱾ ᱛᱚ ᱱᱚᱰᱮ ᱠᱷᱚᱱ ᱜᱮ ᱱᱟᱦᱟᱜ ᱵᱚ ᱨᱩᱣᱟᱹᱲ ᱠᱟᱱᱟ, ᱡᱟᱹᱥᱛᱤ ᱫᱚ ᱟᱨ ᱦᱟᱱᱛᱮ ᱦᱚᱸ ᱵᱟᱵᱚᱱ ᱪᱟᱞᱟᱜ ᱠᱟᱱᱟ᱾ ᱛᱚ ᱱᱚᱰᱮ ᱯᱩᱨᱟᱹ ᱪᱟᱵᱟᱭᱮᱱᱟ ᱱᱚᱣᱟ ᱞᱟᱲᱠᱟ ᱜᱚᱰᱟ ᱟᱹᱛᱩ ᱨᱮᱱᱟᱜ ᱟᱨ ᱵᱟᱝ ᱵᱷᱤᱛᱟᱹᱨᱟᱢᱫᱟ ᱦᱤᱞ ᱨᱮᱱᱟᱜ ᱱᱟᱦᱟᱜ᱾ ᱞᱟᱲᱠᱟ ᱜᱚᱰᱟ ᱢᱟ ᱚᱱᱠᱟ ᱢᱟ ᱱᱩᱠᱩᱣᱟᱜ ᱢᱟ ᱴᱚᱞᱟ ᱠᱟᱱᱟ ᱱᱟᱦᱟᱜ᱾ ᱟᱨ ᱟᱹᱛᱩ ᱫᱚ ᱛᱟᱠᱚ ᱚᱱᱠᱟ ᱫᱚ ᱵᱷᱤᱛᱟᱹᱨᱟᱢᱫᱟ ᱦᱤᱞ ᱠᱚ ᱚᱞᱮᱜᱼᱟ᱾ ᱡᱟᱦᱟᱸ ᱚᱱᱟ ᱚᱝᱜᱚᱱᱵᱟᱲᱤ ᱨᱮ ᱱᱟᱦᱟᱜ ᱡᱟᱦᱟᱸ ᱵᱚᱱ ᱧᱮᱞ ᱠᱮᱜᱼᱟ, ᱚᱱᱟ ᱧᱮᱞ ᱠᱟᱛᱮ ᱜᱮ ᱱᱟᱦᱟᱜ ᱤᱧ ᱞᱟᱹᱭ ᱟᱵᱚᱱ ᱠᱟᱱᱟ᱾ ᱟᱨ ᱫᱮᱞᱟ ᱛᱚᱵᱮ ᱱᱤᱛᱚᱜ ᱫᱚᱵᱚ ᱪᱟᱞᱟᱣ ᱞᱮᱱ ᱜᱮ ᱥᱤᱫᱷᱟᱹ ᱠᱷᱟᱹᱨᱟᱹᱭ ᱜᱷᱩᱴᱩ ᱥᱮᱫ ᱛᱮ, ᱚᱱᱠᱟᱛᱮ ᱡᱟᱨᱟ ᱴᱚᱞᱟ ᱥᱮᱫ ᱛᱮ ᱦᱟᱱᱛᱮ ᱵᱚᱱ ᱯᱟᱨᱚᱢᱚᱜᱼᱟ᱾ ᱛᱚ ᱫᱮᱞᱟ ᱵᱚᱱ ᱚᱸᱰᱮ ᱩᱛᱟᱹᱨ ᱵᱚᱱ ᱧᱟᱯᱟᱢᱟ᱾ ᱱᱚᱣᱟ ᱫᱚ ᱱᱟᱦᱟᱜ ᱡᱟᱨᱟ ᱴᱚᱞᱟ ᱠᱟᱱᱟ᱾ ᱡᱟᱨᱟ ᱴᱚᱞᱟ ᱥᱮᱫ ᱛᱮᱜᱮ ᱱᱚᱝᱠᱟᱛᱮ ᱥᱤᱫᱷᱟᱹ ᱱᱚᱛᱮ ᱫᱚ ᱛᱤᱱᱟᱹᱜ ᱫᱷᱟᱹᱨᱤᱡ ᱪᱚ ᱱᱟᱦᱟᱜ ᱠᱷᱟᱹᱨᱟᱹᱭ ᱜᱷᱩᱴᱩ ᱠᱚ ᱢᱮᱱᱮᱜᱼᱟ᱾ ᱟᱫᱚ ᱱᱚᱜᱼᱚ ᱱᱚᱣᱟ ᱞᱟᱭᱤᱱ ᱨᱮᱫᱚ ᱱᱟᱦᱟᱜ ᱡᱚᱛᱚ ᱡᱟᱨᱟ ᱴᱚᱞᱟ ᱠᱟᱱᱟ, ᱚᱱᱟ ᱡᱚᱡᱚᱢ ᱯᱟᱥᱴᱟ ᱞᱟᱭᱤᱱ ᱨᱮᱫᱚ᱾ ᱟᱨ ᱱᱚᱜᱼᱚ ᱱᱚᱣᱟ ᱜᱚᱰᱟ ᱨᱮᱜᱮ ᱦᱚᱞᱟ ᱫᱚ ᱵᱚᱞ ᱮᱱᱮᱡ ᱦᱩᱭ ᱞᱮᱱᱟ, ᱱᱚᱣᱟ ᱜᱚᱰᱟ ᱨᱮ᱾ ᱟᱨ ᱛᱮᱦᱮᱧ ᱫᱚ ᱱᱟᱦᱟᱜ ᱚᱱᱟ ᱨᱮᱱᱟᱜ ᱜᱮ ᱯᱟᱨᱴᱤ ᱵᱟᱲᱟ ᱧᱚᱜᱮᱜᱼᱟ ᱠᱚ ᱯᱟᱞᱮ ᱫᱚ᱾ ᱱᱚᱝᱠᱟᱛᱮ ᱱᱟᱦᱟᱜ ᱡᱟᱨᱟ ᱴᱚᱞᱟ, ᱱᱚᱛᱮ ᱢᱟ ᱪᱮᱛᱟᱱ ᱴᱚᱞᱟ ᱵᱚᱱ ᱧᱮᱞ ᱠᱮᱜᱼᱟ, ᱟᱨ ᱱᱚᱣᱟ ᱫᱚ ᱱᱟᱦᱟᱜ ᱡᱟᱨᱟ ᱴᱚᱞᱟ ᱱᱤᱛᱚᱜ ᱫᱚᱵᱚᱱ ᱵᱚᱞᱚ ᱟᱠᱟᱱᱟ᱾ ᱟᱨ ᱱᱚᱜᱼᱚ ᱱᱚᱣᱟ ᱯᱟᱹᱪᱨᱤ ᱨᱮᱱᱟᱜ ᱡᱟᱦᱟᱸ ᱵᱚᱱ ᱧᱮᱞᱟ ᱞᱮᱸᱜᱟᱛᱤ ᱯᱟᱥᱴᱟ ᱨᱮ, ᱱᱚᱣᱟ ᱫᱚ ᱥᱠᱩᱞ ᱨᱮᱱᱟᱜ ᱯᱟᱹᱪᱨᱤ ᱠᱟᱱᱟ᱾ ᱟᱨ ᱱᱚᱰᱮ ᱫᱚ ᱱᱟᱦᱟᱜ ᱚᱱᱠᱟ ᱫᱚ ᱦᱳᱥᱴᱮᱞ ᱢᱮᱱᱟᱜᱼᱟ᱾ ᱱᱚᱣᱟ ᱫᱚ ᱥᱠᱩᱞ ᱠᱟᱱᱟ᱾ ᱚᱱᱛᱮ ᱠᱚ ᱱᱚᱣᱟ ᱵᱚᱱ ᱫᱟᱬᱟ ᱯᱩᱨᱟᱹᱣ ᱞᱮᱜᱮ ᱱᱚᱣᱟ ᱡᱟᱨᱟ ᱴᱚᱞᱟ, ᱤᱱᱟᱹ ᱯᱚᱨᱮ ᱱᱟᱜ ᱥᱠᱩᱞ ᱠᱚ ᱯᱚᱧᱪᱟᱭᱮᱛ ᱠᱚᱵᱚᱱ ᱧᱮᱞᱟ᱾ ᱱᱚᱣᱟ ᱠᱚᱫᱚ ᱡᱚᱛᱚ ᱡᱟᱨᱣᱟ ᱴᱚᱞᱟ ᱠᱟᱱᱟ᱾ ᱟᱨ ᱱᱤᱛᱚᱜ ᱫᱚ ᱱᱟᱦᱟᱜ ᱟᱨᱦᱚᱸ ᱵᱚ ᱡᱟᱦᱟᱸ ᱠᱷᱚᱱ ᱵᱚᱱ ᱮᱦᱚᱵ ᱞᱟᱜᱼᱟ, ᱚᱸᱰᱮ ᱜᱮ ᱱᱟᱦᱟᱜ ᱵᱚᱱ ᱪᱟᱞᱟᱣ ᱨᱩᱣᱟᱹᱲᱚᱜ ᱠᱟᱱᱟ᱾ ᱱᱤᱛᱚᱜ ᱟᱨ ᱫᱷᱟᱣ ᱵᱚ ᱨᱩᱣᱟᱹᱲ ᱞᱮᱱ ᱜᱮ, ᱵᱷᱤᱛ ᱯᱚᱛᱟᱣ ᱠᱚᱵᱚ ᱧᱮᱞ ᱧᱚᱜᱟ ᱟᱨ ᱯᱚᱧᱪᱟᱭᱮᱛ ᱥᱠᱩᱞ, ᱱᱤᱭᱟᱹ ᱵᱟᱨᱭᱟ ᱵᱚᱱ ᱧᱮᱞᱟ᱾ ᱤᱱᱟᱹ ᱯᱚᱨᱮ ᱱᱟᱦᱟᱜ ᱟᱨᱦᱚᱸ ᱞᱟᱹᱭ ᱟᱵᱚᱱᱟ ᱨᱟᱥᱛᱟ ᱠᱚ᱾ ᱦᱚᱸ, ᱮᱭ ᱨᱟᱥᱛᱟ᱾ ᱛᱚ, ᱱᱩᱠᱩ ᱠᱚ ᱟᱫ ᱞᱮᱱᱟ ᱛᱟᱦᱮᱸᱫ, ᱨᱟᱭᱨᱚᱝᱯᱩᱨ ᱵᱟᱠᱚ ᱴᱷᱤᱠᱟᱹᱭᱮᱫᱼᱟ᱾ ᱟᱫᱚᱞᱤᱧ ᱞᱟᱹᱭ ᱟᱠᱚ ᱠᱟᱱᱟ, ᱱᱚᱣᱟ ᱨᱟᱥᱛᱟ ᱛᱮᱜᱮ ᱪᱟᱞᱟᱣ᱾ ᱧᱮᱞᱚᱜ ᱠᱟᱱᱟ ᱯᱟᱞᱮ ᱫᱚ, ᱱᱚᱜᱼᱚ ᱱᱚᱣᱟ ᱫᱚ ᱱᱟᱦᱟᱜ ᱥᱠᱩᱞ ᱠᱟᱱᱟ ᱟᱨ ᱱᱚᱣᱟ ᱫᱚ ᱯᱚᱧᱪᱟᱭᱮᱛ ᱠᱟᱱᱟ᱾ ᱛᱚ, ᱱᱚᱣᱟ ᱫᱚ ᱱᱟᱦᱟᱜ ᱯᱚᱧᱪᱟᱭᱮᱛ ᱠᱟᱱᱟ᱾ ᱦᱳᱥᱴᱮᱞ ᱦᱚᱸ ᱢᱮᱱᱟᱜᱼᱟ ᱱᱚᱣᱟ ᱥᱠᱩᱞ ᱵᱷᱤᱛᱤᱨ ᱨᱮᱜᱮ᱾ ᱥᱚᱨᱠᱟᱨᱤ ᱩᱪᱪᱚ ᱯᱨᱟᱛᱷᱚᱢᱤᱠ ᱵᱤᱫᱽᱫᱟᱞᱚᱭ ᱵᱷᱤᱛᱟᱹᱨᱟᱢᱫᱟ᱾ ᱱᱚᱰᱮ ᱦᱚᱸ ᱱᱟᱦᱟᱜ ᱯᱨᱚᱛᱷᱚᱢ ᱥᱨᱮᱬᱤ ᱠᱷᱚᱱ ᱚᱥᱴᱚᱢ ᱥᱨᱮᱬᱤ ᱫᱷᱟᱹᱨᱤᱡ ᱜᱮ ᱢᱮᱱᱟᱜᱼᱟ᱾ ᱟᱨ ᱜᱤᱫᱽᱨᱟᱹ ᱠᱚ ᱯᱟᱞᱮ ᱢᱮᱱᱟᱜ ᱠᱚᱣᱟ, ᱱᱤᱛᱚᱜ ᱫᱟᱠᱟ ᱡᱚᱢ ᱠᱚ ᱪᱷᱩᱴᱤ ᱟᱠᱟᱱᱟ᱾ ᱛᱚ, ᱚᱱᱛᱮ ᱫᱚ ᱵᱟᱵᱚᱱ ᱵᱚᱞᱚᱱᱟ, ᱱᱚᱰᱮ ᱫᱷᱟᱹᱨᱤᱡ ᱜᱮ ᱱᱟᱦᱟᱜ᱾ ᱱᱚᱣᱟ ᱫᱚ ᱵᱷᱤᱛᱟᱹᱨᱟᱢᱫᱟ ᱨᱮᱱᱟᱜ ᱦᱳᱥᱴᱮᱞ ᱠᱟᱱᱟ᱾ ᱟᱨ ᱱᱚᱰᱮ ᱫᱚ ᱱᱟᱦᱟᱜ ᱚᱱᱮᱧ ᱞᱟᱹᱭᱟᱫ ᱵᱚᱱᱟ, ᱯᱨᱚᱛᱷᱚᱢ ᱥᱨᱮᱬᱤ ᱠᱷᱚᱱ ᱚᱥᱴᱚᱢ ᱥᱨᱮᱬᱤ ᱫᱷᱟᱹᱨᱤᱡ ᱜᱮ ᱢᱮᱱᱟᱜᱼᱟ᱾ ᱟᱨ ᱱᱚᱣᱟ ᱢᱟᱧ ᱞᱟᱹᱭᱟᱫ ᱵᱚᱱᱟ, ᱱᱚᱣᱟ ᱢᱟ ᱯᱚᱧᱪᱟᱭᱮᱛ ᱠᱟᱱᱟ ᱱᱟᱦᱟᱜ, ᱵᱷᱤᱛᱟᱹᱨᱟᱢᱫᱟ ᱯᱚᱧᱪᱟᱭᱮᱛ᱾ ᱫᱮᱞᱟ ᱵᱚᱱ ᱛᱚᱵᱮ ᱱᱤᱛᱚᱜ ᱫᱚ ᱟᱵᱚ ᱦᱚᱸ ᱨᱩᱣᱟᱹᱲ ᱞᱮᱱ ᱜᱮᱵᱚᱱ᱾ ᱨᱟᱥᱛᱟᱧ ᱞᱟᱹᱭ ᱛᱚᱨᱟ ᱟᱵᱚᱱ ᱠᱟᱱᱟ ᱱᱟᱦᱟᱜ, ᱱᱚᱣᱟ ᱫᱚ ᱨᱟᱭᱨᱚᱝᱯᱩᱨ ᱥᱮᱫ ᱠᱷᱚᱱᱮᱢ ᱦᱤᱡᱩᱜ ᱟᱨ ᱟᱥᱱᱟ, ᱵᱷᱟᱹᱞᱩ, ᱴᱟᱝᱜᱚᱨ, ᱯᱷᱟᱴᱟ ᱴᱟᱝᱜᱚᱨ, ᱟᱨ ᱵᱟᱝᱠᱷᱟᱱ ᱱᱚᱣᱟ ᱜᱩᱨᱢᱟᱥᱤᱱᱤ ᱞᱟᱭᱤᱱ ᱨᱮ ᱡᱟᱦᱟᱸ ᱛᱤᱱᱟᱹᱜ ᱜᱮ ᱱᱚᱣᱟ ᱡᱷᱚᱨᱟᱰᱤ ᱠᱚ ᱦᱤᱡᱩᱜ ᱥᱟᱱᱟ ᱠᱚᱣᱟ, ᱮᱱᱠᱷᱟᱱ ᱱᱚᱣᱟ ᱞᱟᱭᱤᱱ ᱛᱮᱜᱮ ᱠᱚ ᱦᱤᱡᱩᱜᱼᱟ᱾ ᱟᱨ ᱱᱚᱣᱟ ᱞᱮᱸᱜᱟ ᱥᱮᱫ ᱫᱚ ᱪᱟᱞᱟᱜᱼᱟ, ᱚᱱᱟ ᱛᱮᱦᱚᱸ ᱪᱟᱞᱟᱜ ᱜᱮᱭᱟ ᱡᱷᱚᱨᱟᱰᱤ ᱫᱚ᱾ ᱟᱫᱚ ᱩᱱᱤ ᱫᱚ ᱱᱟᱥᱮ ᱟᱹᱪᱩᱨ ᱧᱚᱜ ᱯᱟᱲᱟᱜᱼᱟ, ᱦᱟᱸᱰᱮ ᱛᱟᱨᱱᱟ ᱠᱷᱚᱱ ᱡᱚᱡᱚᱢ ᱥᱮᱫ ᱟᱹᱪᱩᱨ ᱯᱟᱲᱟᱜᱼᱟ᱾ ᱱᱩᱭ ᱛᱮᱫᱚ ᱨᱩᱫᱽᱜᱷᱩᱴᱩ, ᱵᱷᱟᱜᱟᱵᱷᱚᱱᱫᱤ, ᱜᱳᱯᱤᱱᱟᱛᱷᱯᱩᱨ, ᱤᱱᱟᱹ ᱯᱚᱨᱮ ᱡᱷᱚᱨᱟᱰᱤ ᱱᱩᱭ ᱛᱮᱫᱚ᱾ ᱟᱨ ᱦᱟᱹᱱᱤ ᱛᱮᱫᱚ ᱦᱟᱸᱰᱮ ᱛᱟᱨᱱᱟ ᱫᱷᱟᱹᱨᱤᱡ ᱟᱹᱪᱩᱨ ᱦᱩᱭᱩᱜᱼᱟ, ᱤᱱᱟᱹ ᱯᱚᱨᱮ ᱥᱤᱫᱷᱟᱹ ᱡᱚᱡᱚᱢ ᱥᱮᱫ ᱮᱢ ᱟᱹᱪᱩᱨ ᱞᱮᱱᱠᱷᱟᱱ ᱥᱤᱫᱷᱟᱹ ᱡᱷᱚᱨᱟᱰᱤ᱾ ᱛᱚᱵᱮ ᱚᱱᱮ ᱚᱱᱠᱟ ᱛᱟᱦᱮᱸ ᱞᱮᱱᱟ ᱛᱟᱦᱮᱸᱫ ᱵᱷᱤᱛᱟᱹᱨᱟᱢᱫᱟ ᱟᱹᱛᱩ ᱫᱚ, ᱡᱟᱦᱟᱸ ᱠᱤ ᱪᱷᱚᱴᱤ ᱴᱚᱞᱟ ᱛᱟᱦᱮᱸ ᱞᱮᱱᱟ᱾ ᱟᱨ ᱪᱷᱚᱴᱤ ᱴᱚᱞᱟ ᱨᱮᱱᱟᱜ ᱧᱩᱛᱩᱢ ᱦᱚᱸᱧ ᱞᱟᱹᱭᱟᱫ ᱵᱚᱱᱟ, ᱟᱨ ᱪᱷᱚᱴᱤ ᱴᱚᱞᱟ ᱫᱟᱬᱟ ᱦᱚᱸᱧ ᱫᱟᱬᱟ ᱦᱚᱪᱚ ᱠᱮᱫ ᱵᱚᱱᱟ᱾ ᱟᱨ ᱵᱷᱤᱛ ᱯᱚᱛᱟᱣ ᱠᱚ ᱱᱟᱦᱟᱜ ᱚᱱᱮ ᱚᱱᱠᱟ ᱠᱚᱢ ᱥᱚᱢ ᱫᱷᱟᱨᱟᱧ ᱫᱮᱠᱷᱟᱣᱟᱫ ᱵᱚᱱᱟ᱾ ᱟᱨ ᱟᱹᱰᱤ ᱪᱮᱨᱦᱟ ᱪᱮᱨᱦᱟ ᱟᱵᱚ ᱥᱟᱱᱛᱟᱲ ᱦᱚᱸ ᱟᱹᱰᱤ ᱪᱮᱨᱦᱟ ᱪᱮᱨᱦᱟ ᱟᱨᱴᱤᱥᱴ ᱢᱮᱱᱟᱜ ᱠᱚᱜᱮᱭᱟ᱾ ᱵᱷᱤᱛ ᱯᱚᱛᱟᱣ ᱠᱚᱵᱚᱱ ᱧᱮᱞ ᱠᱮᱜᱼᱟ᱾ ᱟᱨ ᱚᱱᱟ ᱵᱷᱤᱛᱤᱨ ᱨᱮᱱᱟᱜ ᱢᱤᱫᱴᱟᱝ ᱟᱹᱛᱩ ᱦᱚᱸ ᱟᱹᱞᱤᱧ ᱵᱟᱹᱞᱤᱧ ᱴᱷᱤᱠᱟᱹ ᱞᱮᱫ ᱛᱟᱦᱮᱸ ᱫᱚ, ᱢᱟᱱᱮ ᱵᱟᱲᱟᱭ ᱫᱚᱞᱤᱧ ᱵᱟᱲᱟᱭ ᱛᱟᱦᱮᱸᱫ, ᱟᱫᱚ ᱚᱱᱟ ᱪᱮᱫ ᱠᱚ ᱚᱞᱮᱫ ᱛᱟᱦᱮᱸᱫ ᱚᱱᱟ ᱵᱟᱹᱞᱤᱧ ᱵᱟᱲᱟᱭᱟ᱾ ᱛᱚ ᱚᱱᱟ ᱤᱫᱤ ᱠᱟᱛᱮᱫ ᱛᱮ ᱱᱟᱦᱟᱜ ᱚᱱᱟ ᱫᱚ ᱵᱟᱹᱞᱤᱧ ᱞᱟᱹᱭ ᱞᱮᱫ ᱛᱟᱦᱮᱸᱫ᱾ ᱟᱫᱚ ᱴᱟᱴᱠᱟ ᱜᱮ ᱢᱚᱱᱮ ᱜᱚᱫ ᱮᱱᱟ, ᱫᱮᱞᱟ ᱵᱚᱱ ᱪᱟᱞᱟᱣ ᱞᱮᱱ ᱜᱮ ᱚᱸᱰᱮ ᱦᱚᱸ᱾ ᱛᱚ ᱚᱱᱟ ᱫᱚ ᱱᱟᱦᱟᱜ ᱦᱩᱭᱩᱜ ᱠᱟᱱᱟ ᱵᱷᱤᱛᱟᱹᱨᱟᱢᱫᱟ ᱦᱤᱞ ᱠᱚ ᱚᱞᱮᱜᱼᱟ᱾ ᱩᱱᱠᱩ ᱫᱚ ᱞᱟᱲᱠᱟ ᱜᱚᱰᱟ ᱨᱮᱱᱟᱜ ᱴᱚᱞᱟ ᱫᱚ ᱛᱟᱠᱚ ᱞᱟᱲᱠᱟ ᱜᱚᱰᱟ, ᱟᱨ ᱟᱹᱛᱩ ᱫᱚ ᱱᱟᱦᱟᱜ ᱠᱚ ᱚᱞᱮᱜᱼᱟ ᱵᱷᱤᱛᱟᱹᱨᱟᱢᱫᱟ ᱦᱤᱞ᱾ ᱡᱟᱦᱟᱱᱟᱜ ᱚᱝᱜᱚᱱᱵᱟᱲᱤ ᱨᱮᱵᱚᱱ ᱧᱮᱞ ᱠᱮᱜᱼᱟ, ᱚᱱᱟ ᱧᱮᱞ ᱠᱟᱛᱮᱫ ᱜᱤᱧ ᱞᱟᱹᱭ ᱟᱵᱚᱱ ᱠᱟᱱᱟ᱾ ᱛᱚ ᱚᱸᱰᱮ ᱦᱚᱸ ᱢᱚᱴᱟᱢᱩᱴᱤ ᱫᱟᱜ ᱠᱚᱫᱚ ᱥᱩᱵᱤᱫᱷᱟ ᱢᱮᱱᱟᱜ ᱜᱮᱭᱟ᱾ ᱵᱷᱤᱛᱟᱹᱨᱟᱢᱫᱟ ᱟᱹᱛᱩ ᱨᱮᱦᱚᱸ ᱯᱟᱭᱤᱯ ᱫᱟᱜ ᱫᱚᱠᱚ ᱥᱟᱯᱞᱟᱭ ᱟᱠᱟᱫ ᱠᱚᱜᱮᱭᱟ᱾ ᱛᱚ ᱚᱸᱰᱮ ᱦᱚᱸ ᱱᱟᱦᱟᱜ ᱢᱚᱴᱟᱢᱩᱴᱤ ᱫᱟᱜ ᱠᱚᱫᱚ ᱠᱚ ᱧᱟᱢ ᱟᱠᱟᱫ ᱜᱮᱭᱟ᱾ ᱟᱨ ᱡᱟᱦᱮᱨ ᱠᱚᱦᱚᱸ ᱵᱚᱱ ᱧᱮᱞ ᱠᱮᱜᱼᱟ, ᱡᱚᱛᱚᱣᱟᱜ ᱜᱮᱵᱚᱱ ᱧᱮᱞ ᱠᱮᱜᱼᱟ᱾ ᱟᱨ ᱫᱷᱟᱢᱟᱠᱟ ᱫᱚ ᱚᱱᱮᱧ ᱞᱟᱹᱭᱟᱫ ᱵᱚᱱᱟ, ᱯᱮᱬᱮ ᱴᱚᱞᱟ ᱨᱮ ᱥᱚᱨᱚᱥᱚᱛᱤ ᱯᱩᱡᱟᱹ ᱦᱩᱭᱩᱜᱼᱟ, ᱩᱱ ᱡᱚᱦᱚᱜ ᱜᱮ ᱫᱷᱟᱢᱟᱠᱟ ᱫᱷᱟᱨᱟᱭᱟᱠᱚ᱾ ᱛᱚᱵᱮ ᱛᱮᱦᱮᱧᱟᱜ ᱢᱚᱴᱚ ᱵᱞᱚᱜ ᱫᱚ ᱱᱟᱦᱟᱜ ᱱᱮᱰᱮ ᱜᱮᱵᱚᱱ ᱢᱩᱪᱟᱹᱫᱮᱜᱼᱟ᱾ ᱟᱨ ᱟᱨᱦᱚᱸ ᱚᱱᱠᱟ ᱜᱮ ᱱᱟᱣᱟ ᱱᱟᱣᱟ ᱟᱹᱛᱩ ᱵᱚᱱ ᱫᱟᱬᱟᱱᱟ, ᱱᱟᱣᱟ ᱱᱟᱣᱟ ᱦᱚᱲ ᱥᱟᱞᱟᱜ ᱵᱚᱱ ᱧᱟᱯᱟᱢᱟ ᱱᱟᱦᱟᱜ᱾ ᱩᱱ ᱡᱚᱦᱚᱜ ᱤᱧ ᱯᱟᱥᱴᱟ ᱥᱮᱫ ᱠᱷᱚᱱ ᱫᱤᱞ ᱥᱮ ᱥᱟᱹᱜᱩᱱ ᱡᱚᱦᱟᱨ᱾ ᱟᱨ ᱱᱚᱝᱠᱟ ᱜᱮ ᱥᱟᱯᱳᱨᱴ ᱮᱢᱟᱹᱧ ᱯᱮ ᱛᱟᱵᱚᱱ, ᱟᱨᱦᱚᱸ ᱱᱟᱣᱟ ᱱᱟᱣᱟ ᱟᱹᱛᱩ ᱵᱚᱱ ᱫᱟᱬᱟᱱᱟ᱾ ᱟᱨ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱵᱟᱭ ᱵᱟᱭ᱾